ᱡᱚᱛᱚ ᱜᱟᱛᱮ ᱠᱚ ᱡᱚᱦᱟᱨ ᱜᱮ, ᱤᱧ ᱜᱮ ᱡᱚᱦᱚᱱ ᱴᱩᱰᱩ᱾ ᱟᱨ ᱟᱯᱮ ᱯᱮ ᱧᱮᱞ ᱮᱫᱟ ᱡᱚᱦᱚᱱ ᱴᱩᱰᱩ ᱵᱞᱚᱜ᱾ ᱟᱨ ᱛᱮᱦᱮᱧ ᱫᱚ ᱜᱟᱛᱮ ᱠᱚ ᱤᱧ ᱩᱫᱩᱜ ᱯᱮ ᱠᱟᱱᱟ᱾ ᱟᱯᱮ ᱢᱮᱱᱫᱟ ᱡᱟᱹᱱᱤᱡ ᱤᱧ ᱫᱚ ᱠᱚᱞᱮᱡᱽ ᱠᱚᱲᱟ ᱠᱟᱹᱱᱟᱹᱧ ᱥᱮ ᱯᱟᱲᱦᱟᱜ ᱠᱚᱲᱟ ᱠᱟᱹᱱᱟᱹᱧ᱾ ᱤᱧ ᱫᱚ ᱜᱟᱛᱮ ᱠᱚ ᱠᱚᱞᱮᱡᱽ ᱠᱚᱲᱟ ᱫᱚ ᱵᱟᱝ ᱠᱟᱹᱱᱟᱹᱧ ᱥᱮ ᱯᱟᱲᱦᱟᱜ ᱠᱚᱲᱟ ᱦᱚᱸ ᱵᱟᱝ ᱠᱟᱹᱱᱟᱹᱧ᱾ ᱤᱧ ᱫᱚ ᱧᱮᱞ ᱫᱟᱲᱮᱭᱟᱜ ᱠᱟᱱᱟ ᱯᱮ ᱜᱟᱹᱭ ᱜᱩᱯᱤ ᱠᱚᱲᱟ ᱠᱟᱹᱱᱟᱹᱧ᱾ ᱜᱟᱹᱭ ᱯᱮ ᱧᱮᱞ ᱫᱟᱲᱮ ᱛᱟᱞᱮ ᱠᱟᱱᱟ, ᱟᱞᱮ ᱨᱮᱱ ᱜᱩᱯᱤ ᱠᱟᱹᱱᱟᱹᱧ ᱤᱧ ᱫᱚ᱾ ᱟᱫᱚ ᱠᱷᱩᱱᱴᱟᱹᱣ ᱠᱟᱜ ᱠᱚᱣᱟ ᱟᱫᱚᱢ ᱠᱚ ᱫᱚ, ᱟᱨ ᱦᱟᱱᱮ ᱢᱤᱫᱴᱮᱡ ᱟᱨ ᱵᱟᱨ ᱦᱚᱲ ᱞᱤᱧ ᱜᱩᱯᱤ ᱠᱟᱱᱟ᱾ ᱟᱨ ᱩᱱᱠᱩ ᱚᱸᱰᱮ ᱜᱟᱹᱭ, ᱚᱸᱰᱮ ᱟᱨ ᱵᱷᱤᱰᱤ ᱠᱚᱫᱚ ᱦᱟᱱᱠᱩ ᱚᱸᱰᱮ ᱦᱮᱱᱟᱜ ᱠᱚᱣᱟ, ᱵᱷᱤᱰᱤ ᱠᱚ᱾ ᱟᱨ ᱱᱤᱭᱟᱹ ᱫᱚ ᱟᱞᱮᱭᱟᱜ ᱵᱚᱞ ᱜᱟᱛᱮᱜ ᱴᱟᱺᱰᱤ ᱥᱮᱫ ᱠᱟᱱᱟ᱾ ᱟᱨ ᱜᱟᱛᱮ ᱠᱚ, ᱟᱨ ᱰᱩᱝᱨᱤ ᱧᱮᱞᱚᱜ ᱠᱟᱱᱟ ᱚᱸᱰᱮ᱾ ᱰᱩᱝᱨᱤ ᱨᱮᱭᱟᱜ ᱥᱤᱱ ᱵᱟᱹᱧ ᱦᱟᱛᱟᱣ ᱵᱟᱲᱟ ᱠᱟᱫᱟ ᱢᱤᱫ ᱫᱷᱟᱣ ᱦᱚᱸ᱾ ᱟᱨ ᱯᱮ ᱧᱮᱞ ᱫᱟᱲᱮᱭᱟᱜ ᱠᱟᱱᱟ ᱤᱧ ᱫᱚ ᱪᱷᱟᱛᱟ ᱛᱤᱧ ᱱᱚᱜᱼᱚᱭ, ᱟᱨ ᱤᱧ ᱫᱚ ᱜᱟᱹᱭ ᱜᱩᱯᱤ ᱠᱟᱱᱟ᱾ ᱟᱨ ᱜᱟᱛᱮ ᱠᱚ ᱠᱚᱢᱮᱱᱴ ᱯᱮ, ᱟᱯᱮ ᱪᱮᱫ ᱯᱮ ᱪᱤᱠᱟᱹ ᱵᱟᱲᱟᱭᱮᱫᱟ? ᱤᱧ ᱫᱚ ᱵᱟᱲᱟᱭ ᱠᱮᱫᱟ, ᱤᱧ ᱫᱚ ᱜᱟᱹᱭ ᱜᱩᱯᱤ ᱠᱚᱲᱟ ᱠᱟᱹᱱᱟᱹᱧ᱾ ᱧᱮᱞ ᱫᱟᱲᱮᱭᱟᱜ ᱠᱟᱱᱟ ᱯᱮ, ᱟᱨ ᱜᱟᱹᱭ ᱜᱩᱯᱤ ᱧᱮᱞ ᱫᱟᱲᱮᱭᱟᱫᱤᱧ ᱠᱟᱱᱟ ᱩᱱᱠᱩ ᱚᱱᱠᱟᱛᱮ᱾ ᱟᱨ ᱤᱧ ᱫᱚ ᱱᱚᱜᱼᱚᱭ, ᱟᱨ ᱱᱤᱛᱚᱜ ᱟᱵᱚᱨᱮᱱ ᱦᱤᱨᱳᱭᱤᱱ ᱦᱤᱡᱩᱜᱼᱟ ᱦᱟᱸᱜ, ᱤᱧ ᱯᱷᱮᱨᱟᱣ ᱠᱟᱹᱧᱟᱹ᱾ ᱤᱧ ᱥᱤᱭᱳᱜ ᱞᱟᱲᱟ ᱠᱟᱛᱮ ᱜᱟᱹᱭ ᱜᱩᱯᱤᱧ ᱦᱮᱡ ᱠᱟᱱᱟ, ᱫᱟᱠᱟ ᱦᱚᱸ ᱵᱟᱹᱧ ᱡᱚᱢ ᱠᱟᱫᱟ ᱜᱟᱛᱮ ᱠᱚ᱾ ᱟᱨ ᱩᱱᱤ ᱦᱤᱡᱩᱜᱼᱟ ᱦᱟᱸᱜ, ᱯᱷᱮᱨᱟᱣ ᱠᱟᱹᱧᱟᱹᱭ, ᱟᱨ ᱟᱫᱚᱧ ᱪᱟᱞᱟᱜᱼᱟ ᱫᱟᱠᱟ ᱡᱚᱢ᱾ ᱟᱪᱪᱷᱟ, ᱴᱷᱤᱠ ᱜᱮᱭᱟ, ᱩᱱᱤ ᱦᱮᱡ ᱠᱟᱛᱮ ᱧᱟᱯᱟᱢᱚᱜ ᱠᱟᱱᱟ ᱵᱚᱱ ᱦᱟᱸᱜ᱾ ᱜᱟᱛᱮ ᱠᱚ, ᱛᱮᱦᱮᱧ ᱫᱚ ᱫᱚᱥᱟᱨ ᱫᱤᱱ ᱠᱟᱱᱟ᱾ ᱦᱚᱞᱟ ᱵᱞᱚᱜ ᱵᱷᱤᱰᱤᱭᱳ ᱯᱮ ᱧᱮᱞ ᱠᱮᱫᱟ, ᱞᱟᱹᱭᱟᱫ ᱯᱮ ᱜᱟᱹᱭ ᱜᱩᱯᱤ ᱠᱚᱲᱟ ᱠᱟᱹᱱᱟᱹᱧ, ᱟᱨ ᱛᱮᱦᱮᱧ ᱦᱚᱸ ᱜᱟᱹᱭ ᱜᱩᱯᱤ ᱜᱤᱧ ᱦᱮᱡ ᱠᱟᱱᱟ᱾ ᱟᱨ ᱜᱟᱛᱮ ᱠᱚ ᱧᱮᱞ ᱫᱟᱲᱮᱭᱟᱜ ᱠᱟᱱᱟ ᱪᱮᱫ ᱞᱮᱠᱟ ᱛᱮᱦᱮᱧ ᱫᱟᱜ ᱫᱟ, ᱪᱷᱟᱛᱟ ᱛᱮᱧ ᱩᱢᱩᱞ ᱠᱟᱱᱟ᱾ ᱪᱮᱫ ᱞᱮᱠᱟ ᱫᱟᱜ ᱫᱟ ᱦᱟᱱᱮ, ᱤᱧ ᱫᱚ ᱪᱷᱟᱛᱟ ᱛᱮᱧ ᱩᱢᱩᱞ ᱠᱟᱱᱟ᱾ ᱛᱚ ᱱᱟᱡᱟᱨᱟ ᱧᱮᱞ ᱦᱚᱪᱚᱭᱮᱫ ᱯᱮᱭᱟ ᱪᱮᱫ ᱞᱮᱠᱟ ᱫᱟᱜ ᱫᱟ, ᱟᱨ ᱤᱧ ᱫᱚᱧ ᱩᱢᱩᱞ ᱠᱟᱱᱟ ᱪᱷᱟᱛᱟ ᱛᱮ᱾ ᱜᱟᱛᱮ ᱠᱚ, ᱫᱟᱜ ᱯᱮ ᱧᱮᱞ ᱫᱟᱲᱮᱭᱟᱜ ᱠᱟᱱᱟ, ᱡᱚᱨᱚᱜ ᱠᱟᱱᱟ᱾ ᱟᱨ ᱦᱚᱸᱵᱟᱨ ᱞᱚᱦᱚᱫᱚᱜ ᱠᱟᱱᱟ ᱜᱟᱛᱮ ᱠᱚ, ᱧᱮᱞ ᱯᱮ ᱪᱮᱫ ᱞᱮᱠᱟ ᱡᱚᱨᱚᱜ ᱠᱟᱱᱟ ᱫᱟᱜ ᱚᱱᱟ᱾ ᱟᱨ ᱜᱟᱛᱮ ᱠᱚ, ᱦᱚᱸᱵᱟᱨ ᱤᱧ ᱟᱫᱮᱨ ᱠᱟᱜ ᱞᱤᱧ ᱪᱷᱟᱛᱟ ᱨᱮ᱾ ᱟᱨ ᱜᱟᱹᱭ ᱛᱟᱹᱞᱤᱧ, ᱜᱟᱹᱭ ᱫᱚ ᱦᱟᱱᱠᱩ ᱦᱟᱸᱰᱮ ᱛᱤᱧ, ᱩᱱᱠᱩ ᱦᱟᱸᱰᱮ ᱜᱟᱹᱭ ᱦᱮᱱᱟᱜ ᱠᱚᱣᱟ᱾ ᱟᱨ ᱫᱟᱜ ᱫᱟᱜ ᱛᱮ ᱜᱩᱯᱤ ᱦᱩᱭᱩᱜ ᱠᱟᱱᱟ, ᱪᱮᱫ ᱮᱢ ᱢᱮᱱᱟ᱾ ᱜᱟᱹᱭ ᱜᱟᱛᱮ ᱠᱚ ᱧᱮᱞ ᱫᱟᱲᱮᱭᱟᱜ ᱠᱟᱱᱟ ᱯᱮ, ᱟᱨ ᱫᱟᱜ ᱫᱟᱜ ᱛᱮ ᱜᱩᱯᱤ ᱦᱩᱭᱩᱜ ᱠᱟᱱᱟ᱾ ᱩᱱᱠᱩ ᱵᱷᱤᱰᱤ ᱠᱚᱦᱚᱸ ᱟᱹᱲᱤᱥ ᱫᱚᱠᱚ ᱟᱹᱲᱤᱥᱚᱜ ᱠᱟᱱ ᱜᱮᱭᱟ᱾ ᱟᱨ ᱨᱟᱸᱜᱟᱣ ᱧᱚᱜ ᱫᱟᱜ ᱞᱮᱠᱷᱟᱱ ᱫᱟᱹᱲ ᱠᱚ ᱫᱟᱹᱲ ᱜᱮᱭᱟ ᱦᱟᱸᱜ᱾ ᱟᱫᱚ ᱫᱟᱜ ᱫᱚ ᱫᱟᱜ ᱮᱫ ᱠᱟᱱ ᱜᱮᱭᱟ ᱟᱹᱰᱤ ᱨᱟᱸᱜᱟᱣ ᱜᱮ᱾ ᱟᱫᱚ ᱤᱧ ᱫᱚ ᱪᱷᱟᱛᱟ ᱨᱮᱧ ᱩᱢᱩᱞ ᱠᱟᱱᱟ᱾ ᱟᱨ ᱪᱷᱟᱛᱟ ᱨᱮᱭᱟᱜ ᱫᱟᱜ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱡᱚᱨᱚᱜ ᱠᱟᱱᱟ᱾ ᱟᱨ ᱱᱩᱠᱩ ᱱᱚᱰᱮ ᱛᱷᱚᱲᱟ ᱜᱟᱹᱭ, ᱵᱟᱨ ᱦᱚᱲ ᱜᱮᱞᱤᱧ ᱜᱩᱯᱤ ᱠᱟᱱᱟ᱾ ᱢᱤᱫ ᱦᱚᱲ ᱫᱚ ᱦᱟᱱᱛᱮ ᱨᱮ ᱢᱮᱱᱟᱭᱟ, ᱪᱮᱛᱟᱱ ᱥᱮᱫ ᱨᱮ ᱮᱥᱮᱫ ᱦᱚᱪᱚ ᱠᱟᱫᱮᱭᱟ ᱵᱚᱞᱮ᱾ ᱟᱨ ᱦᱟᱱᱛᱮ ᱫᱚ ᱜᱟᱹᱪᱷᱤ ᱢᱮᱱᱟᱜᱼᱟ᱾ ᱟᱞᱮ ᱥᱮᱫ ᱦᱚᱸ ᱜᱟᱹᱪᱷᱤ ᱫᱟᱨᱮ ᱦᱮᱱᱟᱜᱼᱟ, ᱜᱟᱛᱮ ᱠᱚ ᱧᱮᱞ ᱫᱟᱲᱮᱭᱟᱜ ᱠᱟᱱᱟ ᱯᱮ᱾ ᱜᱟᱹᱪᱷᱤ ᱥᱮᱫ ᱫᱮᱞᱟᱧ ᱩᱫᱩᱜ ᱟᱵᱚᱱ ᱠᱟᱱᱟ᱾ ᱚᱠᱟ ᱠᱷᱚᱡ ᱤᱧ ᱩᱫᱩᱜ ᱯᱮᱭᱟ, ᱱᱚᱜᱼᱚᱭ ᱜᱟᱹᱪᱷᱤ ᱫᱚ ᱫᱟᱨᱮᱭᱮᱱᱟ᱾ ᱮᱴᱟᱜ ᱦᱚᱲᱟᱜ ᱜᱟᱹᱪᱷᱤ ᱠᱟᱱᱟ ᱵᱚᱞᱮ, ᱟᱫᱚ ᱚᱱᱛᱮ ᱜᱮ ᱦᱮᱡ ᱠᱟᱱᱟ᱾ ᱦᱟᱴᱟ ᱦᱚᱸ ᱜᱟᱹᱪᱷᱤ ᱠᱟᱱ ᱜᱮᱭᱟ᱾ ᱢᱤᱫᱴᱟᱝ ᱜᱟᱹᱪᱷᱤ ᱠᱟᱱ ᱜᱮᱭᱟ ᱟᱨ ᱫᱟᱜ ᱯᱮ ᱧᱮᱞ ᱫᱟᱲᱮᱭᱟᱜ ᱠᱟᱱᱟ, ᱠᱷᱟᱛᱨᱟ ᱫᱟᱜ ᱫᱟ᱾ ᱟᱨ ᱵᱟᱹᱭᱦᱟᱹᱲ ᱨᱮᱦᱚᱸ ᱜᱟᱛᱮ ᱠᱚ ᱫᱟᱜ ᱟᱱᱮ ᱯᱮᱨᱮᱡᱚᱜ ᱠᱟᱱᱟ᱾ ᱱᱚᱣᱟ ᱫᱚ ᱟᱞᱮ ᱵᱟᱹᱭᱦᱟᱹᱲ ᱠᱟᱱᱟ, ᱧᱮᱞ ᱫᱟᱲᱮᱭᱟᱜ ᱠᱟᱱᱟ ᱯᱮ ᱟᱞᱮ ᱥᱮᱭᱟᱜ ᱱᱟᱡᱟᱨᱟ ᱪᱮᱫ ᱞᱮᱠᱟ ᱧᱮᱞᱚᱜ ᱠᱟᱱᱟ᱾ ᱟᱨ ᱵᱟᱹᱭᱦᱟᱹᱲ ᱨᱮᱫᱚ ᱟᱹᱰᱤ ᱟᱸᱴ ᱫᱟᱜ ᱫᱚ ᱵᱟᱝ ᱯᱮᱨᱮᱡ ᱠᱟᱱᱟ᱾ ᱚᱸᱰᱮ ᱦᱚᱸ ᱜᱟᱹᱪᱷᱤ ᱠᱚ ᱟᱯᱷᱚᱨ ᱠᱟᱫᱟ᱾ ᱟᱨ ᱦᱟᱱᱮ ᱦᱟᱱᱛᱮ ᱥᱤᱭᱳᱜ ᱦᱚᱲ ᱢᱮᱱᱟᱜ ᱠᱚᱣᱟ᱾ ᱩᱱᱤ ᱫᱚ ᱜᱟᱹᱪᱷᱤ ᱟᱯᱷᱚᱨ ᱦᱮᱡ ᱞᱮᱱᱟ, ᱟᱫᱚ ᱨᱩᱣᱟᱹᱲᱚᱜ ᱠᱟᱱᱟ᱾ ᱟᱨ ᱱᱚᱸᱰᱮ ᱥᱤᱭᱳᱜ ᱦᱚᱲ ᱰᱟᱹᱵᱽᱨᱟᱹ ᱵᱟᱲᱟᱜ ᱠᱟᱱᱟᱭ᱾ ᱟᱨ ᱧᱮᱞ ᱫᱟᱲᱮᱭᱟᱜ ᱠᱟᱱᱟ ᱯᱮ ᱟᱞᱮ ᱥᱮᱭᱟᱜ ᱱᱟᱡᱟᱨᱟ ᱪᱮᱫ ᱞᱮᱠᱟ ᱧᱮᱞᱚᱜ ᱠᱟᱱᱟ᱾ ᱟᱨ ᱜᱟᱹᱪᱷᱤ ᱫᱚ ᱱᱤᱛᱚᱜ ᱫᱟᱨᱮᱭᱮᱱᱟ ᱛᱷᱚᱲᱟ ᱜᱟᱱ ᱫᱚ᱾ ᱟᱫᱚ ᱱᱩᱠᱩ ᱱᱚᱸᱰᱮ ᱛᱤᱧ ᱜᱟᱹᱭ, ᱜᱟᱹᱭ ᱜᱩᱯᱤ ᱠᱚᱲᱟ ᱠᱟᱹᱱᱟᱹᱧ᱾ ᱚᱸᱰᱮ ᱞᱟᱦᱟ ᱨᱤᱧ ᱞᱟᱹᱭᱟᱫ ᱯᱮᱭᱟ, ᱤᱧ ᱫᱚ ᱯᱟᱲᱦᱟᱜ ᱠᱚᱲᱟ ᱦᱚᱸ ᱵᱟᱝ ᱠᱟᱹᱱᱟᱹᱧ, ᱚᱱᱟ ᱜᱟᱹᱭ ᱜᱩᱯᱤ ᱠᱚᱲᱟ ᱠᱟᱹᱱᱟᱹᱧ᱾ ᱥᱮᱛᱟᱜ ᱞᱮᱠᱷᱟᱱ ᱥᱤᱭᱳᱜ ᱵᱷᱟᱜᱟᱜ ᱟᱨ ᱜᱟᱹᱭ ᱜᱩᱯᱤ ᱪᱟᱞᱟᱜ ᱟᱹᱧ᱾ ᱧᱮᱞ ᱫᱟᱲᱮᱭᱟᱜ ᱠᱟᱱᱟ ᱯᱮ, ᱴᱷᱤᱠ ᱜᱮᱭᱟ᱾ ᱛᱚᱵᱮ ᱜᱟᱛᱮ ᱠᱚ, ᱟᱵᱚᱨᱮᱱ ᱦᱤᱨᱳᱭᱤᱱ ᱦᱤᱡᱩᱜ ᱦᱟᱸᱜ, ᱨᱤᱭᱮᱠᱥᱚᱱ ᱩᱱᱤᱭᱟᱜ ᱪᱮᱫ ᱞᱮᱠᱟ ᱛᱟᱦᱮᱱᱟ ᱠᱩᱞᱤᱭᱮᱭᱟᱹᱧ ᱦᱟᱸᱜ᱾ ᱟᱨ ᱫᱟᱜ ᱫᱟᱜ ᱛᱮ ᱫᱚ ᱫᱟᱜ ᱫᱟ, ᱟᱪᱪᱷᱟ, ᱦᱟᱛᱟᱨ ᱢᱤᱫᱴᱮᱡ ᱜᱮ, ᱟᱫᱚ ᱵᱟᱭ ᱦᱮᱡ ᱦᱟᱛᱟᱲᱚᱜᱼᱟ, ᱦᱤᱡᱩᱜ ᱟᱭ ᱦᱟᱸᱜ ᱟᱹᱰᱤ ᱩᱥᱟᱹᱨᱟ᱾ ᱴᱷᱤᱠ ᱜᱮᱭᱟ, ᱛᱚ ᱩᱱᱤ ᱦᱮᱡ ᱞᱮᱱ ᱜᱮ, ᱛᱚᱵᱮ ᱫᱟᱜ ᱧᱚᱜ ᱛᱮ ᱦᱟᱹᱥᱩᱨᱟ ᱥᱮ ᱵᱟᱭ ᱦᱟᱹᱥᱩᱨ ᱫᱟ ᱦᱟᱸᱜ᱾ ᱴᱷᱤᱠ ᱜᱮᱭᱟ, ᱛᱚ ᱱᱤᱛᱚᱜ ᱫᱚ ᱦᱤᱨᱳᱭᱤᱱ ᱦᱮᱡ ᱠᱟᱛᱮ ᱧᱟᱯᱟᱢ ᱠᱟᱱᱟ᱾ ᱜᱟᱛᱮ ᱠᱚ, ᱩᱱᱤ ᱫᱚ ᱟᱵᱚᱨᱮᱱ ᱦᱤᱨᱳᱭᱤᱱ ᱦᱮᱡ ᱮᱱᱟ, ᱱᱤᱛᱚᱜ ᱧᱮᱞ ᱫᱟᱲᱮ ᱯᱮ ᱜᱩᱯᱤ ᱠᱟᱱᱟᱭ᱾ ᱱᱤᱛᱚᱜ ᱜᱩᱝᱜᱩ ᱟᱨ ᱜᱩᱯᱤ ᱦᱮᱡ ᱮᱱᱟᱭ᱾ ᱟᱨ ᱱᱤᱛᱚᱜ ᱤᱧ ᱪᱟᱞᱟᱜ ᱟᱹᱧ ᱥᱮ ᱢᱮᱛᱟ ᱦᱮᱡ ᱮᱱᱟᱹᱧ ᱦᱟᱸᱜ᱾ ᱱᱤᱛᱚᱜ ᱜᱩᱝᱜᱩ ᱛᱟᱭ ᱟᱨ ᱱᱚᱰᱮ ᱜᱟᱹᱭ ᱮᱥᱮᱫ ᱠᱟᱜ ᱠᱚᱣᱟᱭ᱾ ᱟᱨ ᱤᱧ ᱫᱚᱧ ᱪᱟᱞᱟᱜᱼᱟ ᱚᱲᱟᱜ ᱛᱮ ᱥᱮ ᱪᱟᱞᱟᱜ ᱛᱤᱧᱟᱹ ᱥᱮ ᱵᱟᱝ᱾ ᱩᱱᱠᱩ ᱜᱟᱹᱭ ᱧᱮᱞ ᱫᱟᱲᱮ ᱠᱚᱯᱮ᱾ ᱢᱤᱫ ᱫᱚ ᱢᱮᱱᱫᱟ ᱵᱟᱱᱟ ᱦᱚᱲ ᱞᱟᱝ ᱜᱩᱯᱤᱭᱟ᱾ ᱢᱟ ᱨᱚᱲ ᱢᱮ, ᱜᱟᱹᱭ ᱜᱩᱯᱤ ᱵᱟᱲᱟ ᱜᱮᱭᱟ ᱥᱮ ᱵᱟᱝ? ᱤᱧ ᱫᱚ ᱠᱚᱞᱮᱡᱽ ᱠᱩᱲᱤ ᱠᱟᱱᱟ, ᱤᱧ ᱫᱚ ᱜᱟᱹᱭ ᱜᱩᱯᱤ ᱠᱚᱲᱟ ᱠᱟᱹᱱᱟᱹᱧ᱾ ᱱᱚᱣᱟ ᱤᱧ ᱫᱚᱦᱚ ᱠᱟᱹᱛᱤᱧ ᱢᱮ᱾ ᱟᱫᱚ ᱚᱱᱮ᱾ ᱤᱧᱟᱹᱜ ᱫᱚ ᱢᱚᱴᱟ ᱜᱮ᱾ ᱞᱟᱹᱴᱩ ᱜᱮ᱾ ᱟᱨ ᱛᱮ ᱞᱟᱢ ᱜᱩᱯᱤ ᱵᱟᱲᱟ ᱠᱟᱛᱮ ᱜᱮ ᱟᱯᱮ ᱚᱲᱟᱜ ᱨᱮ ᱥᱮ ᱵᱟᱝ? ᱫᱟᱞ ᱠᱮᱫ ᱢᱮᱭᱟ᱾ ᱦᱮᱸ? ᱟᱯᱮ ᱚᱲᱟᱜ ᱨᱮᱦᱚᱸ ᱜᱩᱯᱤ ᱜᱮ? ᱦᱮᱸ᱾ ᱨᱚᱲ ᱢᱮ ᱟᱫᱚ᱾ ᱦᱮᱸ, ᱟᱞᱮ ᱚᱲᱟᱜ ᱨᱮᱦᱚᱸᱧ ᱜᱩᱯᱤ ᱵᱟᱲᱟ ᱟᱠᱟᱫ ᱠᱚ ᱛᱟᱦᱮᱸ ᱜᱮᱭᱟ᱾ ᱫᱩ ᱰᱟᱝᱨᱟ ᱞᱟᱜᱟᱭ ᱢᱮ᱾ ᱛᱚ ᱰᱟᱝᱨᱟ ᱞᱟᱜᱟ ᱪᱟᱞᱟᱜᱼᱟ ᱩᱱᱤ᱾ ᱴᱷᱤᱠ ᱜᱮᱭᱟ ᱛᱚᱵᱮ ᱜᱟᱛᱮ ᱠᱚ, ᱱᱩᱭᱟᱜ ᱨᱤᱭᱮᱠᱥᱚᱱ ᱯᱮ ᱧᱮᱞ ᱠᱮᱫᱟ᱾ ᱱᱤᱝᱠᱟ ᱜᱩᱯᱤ ᱵᱟᱲᱟ ᱦᱩᱭᱩᱜ ᱜᱮᱭᱟ ᱞᱟᱦᱟ ᱛᱮᱦᱚᱸ᱾ ᱦᱚᱞᱟ ᱦᱮᱡ ᱞᱮᱱᱟ, ᱦᱚᱞᱟ ᱫᱚ ᱠᱟᱡᱟᱠ ᱞᱟᱜᱟ ᱛᱷᱟᱠᱟ ᱪᱟᱵᱟᱭᱮᱱᱟ᱾ ᱨᱟᱜ ᱜᱮ ᱥᱟᱱᱟ ᱠᱤᱫᱤᱧᱟ᱾ ᱜᱟᱹᱭ ᱧᱮᱞᱛᱮ ᱨᱟᱜ ᱜᱮ ᱥᱟᱱᱟ ᱠᱤᱫᱤᱧᱟ᱾ ᱫᱟᱹᱲᱮᱫ ᱛᱮ᱾ ᱵᱟᱠᱚ ᱧᱮᱞ ᱴᱷᱤᱠᱤᱧ ᱠᱟᱱᱟ ᱡᱟᱹᱱᱤᱡ᱾ ᱩᱱᱟᱹᱜ ᱫᱤᱱᱤᱧ ᱩᱭᱦᱟᱹᱨᱟ᱾ ᱴᱷᱤᱠ ᱜᱮᱭᱟ ᱛᱚᱵᱮ, ᱵᱷᱤᱰᱤᱭᱳ ᱫᱚ ᱢᱟ ᱛᱚᱵᱮ ᱢᱩᱪᱟᱹᱫ ᱱᱚᱰᱮ ᱜᱮ᱾ ᱞᱟᱭᱤᱠ, ᱥᱮᱭᱟᱨ᱾ ᱟᱨ ᱪᱮᱫ ᱠᱚ ᱢᱮᱱᱟ, ᱚᱠᱚᱭ ᱠᱚ ᱯᱮ ᱜᱟᱹᱭ ᱯᱮ ᱜᱩᱯᱤ ᱵᱟᱲᱟ ᱟᱠᱟᱫ ᱠᱚᱣᱟ, ᱠᱚᱢᱮᱱᱴ ᱨᱮ ᱞᱟᱹᱭ ᱯᱮ᱾ ᱟᱢ ᱫᱚᱢ ᱜᱩᱯᱤ ᱵᱟᱲᱟ ᱟᱠᱟᱫ ᱠᱚᱜᱮᱭᱟ? ᱦᱮᱸ, ᱤᱧ ᱫᱚ ᱜᱩᱯᱤ ᱜᱮ᱾ ᱴᱷᱤᱠ ᱜᱮᱭᱟ ᱛᱚᱵᱮ ᱜᱟᱛᱮ ᱠᱚ, ᱵᱷᱤᱰᱤᱭᱳ ᱫᱚ ᱱᱚᱰᱮ ᱜᱮ ᱮᱱᱰ ᱦᱩᱭᱩᱜᱼᱟ᱾ ᱢᱟ ᱛᱚᱵᱮ ᱢᱩᱪᱟᱹᱫ ᱨᱚᱲ ᱢᱮ, ᱞᱟᱭᱤᱠ, ᱥᱟᱵᱥᱠᱨᱟᱭᱤᱵ, ᱪᱮᱫ ᱮᱢ ᱞᱟᱭᱤᱠ ᱯᱮ, ᱥᱟᱵᱥᱠᱨᱟᱭᱤᱵ ᱯᱮ, ᱟᱨ ᱡᱟᱦᱟᱸᱭ ᱯᱮ ᱱᱟᱣᱟ ᱜᱮᱭᱟ᱾